ᱛᱮᱦᱮᱧ ᱟᱫᱚ ᱞᱟᱝ ᱜᱟᱞᱢᱟᱨᱟᱣ ᱠᱟᱱᱟ ᱡᱮ ᱥᱟᱹᱫᱷᱩ ᱨᱟᱢᱪᱟᱸᱫᱽ ᱢᱩᱨᱢᱩᱣᱟᱜ ᱫᱷᱚᱨᱚᱢ, ᱥᱟᱹᱨᱤ ᱫᱷᱚᱨᱚᱢ᱾ ᱦᱳᱭ᱾ ᱩᱱᱤ ᱫᱚ ᱥᱟᱹᱨᱤ ᱫᱷᱚᱨᱚᱢᱮ ᱯᱨᱚᱪᱟᱨ ᱞᱮᱫᱟ᱾ ᱱᱚᱣᱟ ᱥᱟᱹᱨᱤ, ᱥᱟᱹᱫᱷᱩ ᱨᱟᱢᱪᱟᱸᱫᱽ ᱢᱩᱨᱢᱩᱣᱟᱜ ᱦᱚᱸ ᱵᱟᱝ ᱠᱟᱱᱟ ᱥᱟᱹᱨᱤ ᱫᱷᱚᱨᱚᱢ ᱫᱚ᱾ ᱮᱠᱫᱚᱢ, ᱮᱠᱫᱚᱢ᱾ ᱱᱚᱣᱟ ᱠᱟᱛᱷᱟ ᱜᱮ ᱟᱹᱰᱤ ᱦᱚᱲ ᱵᱟᱠᱚ ᱵᱩᱡᱽ ᱮᱫᱟ ᱠᱚ, ᱡᱮ ᱩᱱᱤ ᱯᱨᱚᱵᱚᱨᱛᱚᱱ ᱠᱟᱫᱟᱭ, ᱢᱟᱱᱮ ᱩᱱᱤ ᱵᱮᱱᱟᱣ ᱟᱠᱟᱫ ᱞᱮᱠᱟ ᱠᱚ ᱪᱷᱟᱹᱴᱭᱟᱹᱨ ᱞᱟᱹᱭ ᱥᱟᱰᱮᱭ ᱫᱟ ᱠᱚ᱾ ᱟᱫᱚ ᱱᱚᱣᱟ ᱠᱚᱫᱚ ᱱᱤᱥᱲᱟᱹᱣ ᱮᱫᱟ ᱠᱚ ᱠᱤᱪᱷᱩ ᱦᱚᱲ, ᱡᱮ ᱚᱱᱟ ᱫᱚ ᱟᱞᱚ ᱡᱮᱢᱚᱱ ᱢᱟᱨᱮ ᱫᱷᱚᱨᱚᱢ ᱨᱮᱱᱟᱜ ᱧᱩᱛᱩᱢ ᱜᱮ ᱦᱮᱡ ᱟᱠᱟᱱᱟ ᱢᱟᱨᱮ ᱦᱟᱯᱲᱟᱢ ᱠᱚ ᱠᱷᱚᱱ, ᱚᱱᱟ ᱠᱟᱛᱷᱟ ᱫᱚ ᱩᱱᱠᱩ ᱫᱚ ᱱᱤᱥᱲᱟᱹᱣ ᱠᱟᱛᱮ ᱠᱚ ᱦᱚᱯᱚᱱ ᱜᱚᱫ ᱠᱟᱜ ᱠᱟᱱᱟ᱾ ᱢᱮᱱᱠᱷᱟᱱ ᱥᱟᱹᱫᱷᱩ ᱨᱟᱢᱪᱟᱸᱫᱽ ᱢᱩᱨᱢᱩ ᱫᱚ ᱥᱟᱹᱨᱤ ᱫᱷᱚᱨᱚᱢ ᱫᱚ ᱵᱟᱭ ᱵᱮᱱᱟᱣ ᱟᱠᱟᱫᱟ᱾ ᱩᱱᱤ ᱫᱚ ᱯᱨᱚᱪᱟᱨ, ᱦᱳᱭ, ᱦᱳᱭ᱾ ᱯᱨᱚᱪᱟᱨ ᱟᱠᱟᱫᱟᱭ᱾ ᱢᱟᱱᱮ ᱡᱟᱦᱟᱸ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱚᱱᱟ ᱨᱮᱱᱟᱜ ᱤᱭᱟᱹ ᱦᱤᱡᱩᱜ ᱠᱟᱱ ᱛᱟᱢ, ᱢᱩᱞᱪᱷᱟᱹ ᱡᱟᱦᱟᱸ ᱠᱚ ᱢᱮᱛᱟᱜ ᱠᱟᱱᱟ᱾ ᱟᱵᱚᱱᱟᱜ ᱢᱟᱹᱱᱢᱤ ᱪᱮᱫ ᱚᱱᱟ ᱠᱚ, ᱚᱠᱚᱭ ᱠᱚ ᱠᱷᱨᱤᱥᱴᱟᱱᱚᱜ ᱠᱟᱱ ᱛᱟᱦᱮᱸᱫ ᱠᱚ, ᱚᱠᱚᱭ ᱪᱮᱫ ᱠᱚ ᱪᱤᱠᱟᱹᱜ ᱠᱟᱱ ᱛᱟᱦᱮᱸᱫ, ᱫᱷᱚᱨᱢᱚ ᱨᱮᱱᱟᱜ ᱴᱷᱤᱠ ᱥᱟᱵ ᱥᱩᱢᱲᱟᱹᱣ ᱤᱭᱟᱹ ᱵᱟᱝ ᱛᱟᱦᱮᱸ ᱠᱟᱱᱟ, ᱚᱱᱟ ᱦᱚᱛᱮᱡ ᱛᱮ᱾ ᱛᱚ ᱚᱱᱟ ᱡᱟᱭᱜᱟ ᱨᱮ ᱠᱤᱱᱛᱩ ᱚᱱᱟ ᱚᱞ ᱛᱮ, ᱥᱮᱨᱮᱧ ᱛᱮ, ᱟᱹᱛᱩ ᱟᱹᱛᱩ ᱫᱟᱬᱟ ᱛᱮ, ᱱᱟᱱᱟ ᱨᱚᱠᱚᱢ ᱠᱟᱛᱮ ᱠᱤᱱᱛᱩ ᱥᱮᱨᱮᱧ ᱥᱮᱨᱮᱧ ᱛᱮ ᱫᱟᱬᱟ ᱠᱟᱛᱮ ᱠᱤᱱᱛᱩᱭ ᱞᱟᱹᱭ ᱠᱮᱫᱟ ᱥᱟᱹᱨᱤ ᱫᱷᱚᱨᱚᱢ ᱛᱟᱵᱚᱱ᱾ ᱛᱚ ᱱᱚᱝᱠᱟ ᱠᱟᱛᱮ ᱯᱩᱱᱚᱨᱩᱫᱽᱫᱷᱟᱨ ᱟᱠᱟᱫᱟᱭ᱾ ᱱᱚᱣᱟ ᱯᱩᱱᱚᱨᱩᱫᱽᱫᱷᱟᱨ ᱠᱟᱹᱢᱤ ᱠᱤᱱᱛᱩ ᱥᱟᱹᱫᱷᱩ ᱨᱟᱢᱪᱟᱸᱫᱽ ᱯᱳᱭᱞᱳ ᱟᱵᱚᱱ ᱴᱷᱮᱱᱮ, ᱩᱱᱤ ᱜᱮ ᱠᱤᱱᱛᱩ ᱟᱵᱚᱱ ᱵᱚᱱ ᱧᱟᱢᱮ ᱠᱟᱱᱟ᱾ ᱧᱟᱢᱮ ᱠᱟᱱᱟ, ᱦᱳᱭ᱾ ᱯᱨᱚᱪᱟᱨᱚᱠ ᱞᱮᱠᱟᱛᱮ, ᱡᱮ ᱥᱟᱹᱫᱷᱩ ᱨᱟᱢᱪᱟᱸᱫᱽ ᱢᱩᱨᱢᱩ ᱜᱮ ᱠᱤᱱᱛᱩ ᱟᱹᱰᱤ ᱡᱳᱨ ᱩᱱᱤ ᱚᱱᱟ ᱪᱮᱛᱟᱱ ᱨᱮ ᱞᱟᱵᱟᱫᱷᱤᱭᱟᱹᱣ ᱞᱮᱱᱟᱭ ᱮᱵᱚᱝ ᱚᱱᱟ ᱪᱮᱛᱟᱱ ᱨᱮ ᱞᱟᱹᱲᱦᱟᱹᱭ ᱠᱟᱫᱟᱭ ᱮᱵᱚᱝ ᱚᱱᱟ ᱪᱮᱛᱟᱱ ᱨᱮ ᱠᱤᱪᱷᱩ ᱟᱡ ᱮ ᱟᱱᱫᱳᱞᱚᱱ ᱟᱠᱟᱫᱟ᱾ ᱛᱚ ᱛᱮᱦᱮᱧ ᱫᱷᱚᱨᱢᱚ ᱢᱮᱱᱛᱮ ᱡᱟᱦᱟᱱ ᱡᱤᱱᱤᱥ, ᱱᱚᱣᱟ ᱠᱚ ᱠᱟᱛᱷᱟ ᱫᱚ ᱟᱹᱰᱤ ᱢᱟᱨᱟᱝ ᱠᱟᱛᱷᱟ ᱠᱟᱱ ᱫᱚ ᱵᱟᱹᱵᱩ, ᱱᱚᱣᱟ ᱠᱚᱫᱚ ᱱᱤᱛᱚᱜ ᱫᱚ ᱩᱱᱟᱹᱜ ᱵᱷᱤᱲ ᱢᱮᱱᱛᱮ ᱫᱚ ᱜᱟᱞᱢᱟᱨᱟᱣ ᱫᱚ ᱦᱮᱸ ᱛᱚ, ᱯᱚᱨᱮ ᱨᱮᱦᱚᱸ ᱟᱫᱚ ᱡᱟ ᱪᱮᱛᱟᱱ ᱛᱟᱹᱣ ᱨᱮᱦᱚᱸ ᱠᱤᱪᱷᱩ ᱠᱤᱪᱷᱩ ᱠᱟᱛᱷᱟᱧ ᱞᱟᱹᱭᱟ᱾ ᱫᱷᱚᱨᱢᱚ ᱫᱚ ᱪᱮᱫ ᱠᱟᱱᱟ? ᱢᱟᱱᱣᱟ ᱡᱚᱠᱷᱚᱱ ᱥᱚᱢᱟᱡᱽ ᱵᱮᱵᱚᱥᱛᱷᱟ ᱠᱚ ᱛᱮᱭᱟᱨ ᱠᱮᱫᱟ, ᱛᱮᱭᱟᱨ ᱥᱟᱶᱛᱮ ᱠᱤᱱᱛᱩ ᱢᱤᱫᱴᱟᱝ ᱡᱤᱱᱤᱥ ᱠᱷᱩᱵ ᱢᱤᱫᱴᱟᱝ ᱠᱟᱹᱢᱤ ᱦᱚᱨᱟ ᱠᱚ ᱠᱤᱱᱛᱩ ᱟᱠᱚ ᱞᱮᱠᱟᱛᱮ ᱥᱟᱵ ᱠᱮᱴᱮᱡ ᱮᱱᱟ, ᱚᱠᱟ ᱵᱚᱱ ᱠᱟᱹᱢᱤᱭᱟ, ᱚᱠᱟᱴᱟᱜ ᱵᱟᱵᱚᱱ ᱠᱟᱹᱢᱤᱭᱟ᱾ ᱦᱳᱭ, ᱦᱳᱭ, ᱦᱳᱭ᱾ ᱟᱫᱚ ᱚᱠᱟᱴᱟᱜ ᱵᱚᱱ ᱪᱚᱭᱮᱥᱟ, ᱚᱠᱟᱴᱟᱜ ᱵᱟᱵᱚᱱ, ᱫᱷᱟᱹᱨᱛᱤ ᱨᱮᱫᱚ ᱟᱹᱰᱤ ᱨᱚᱠᱚᱢ ᱡᱤᱱᱤᱥ ᱢᱮᱱᱟᱜᱼᱟ, ᱡᱷᱚᱛᱚ ᱡᱤᱵᱽ ᱡᱚᱱᱛᱩ ᱠᱷᱚᱱ ᱟᱨᱟᱢᱵᱷᱚ ᱠᱟᱛᱮ ᱡᱟ ᱡᱟᱵᱚᱛᱤᱭᱚ ᱥᱚᱢᱟᱡᱽ ᱵᱮᱵᱚᱥᱛᱷᱟ ᱪᱮᱛᱟᱱ ᱨᱮ ᱢᱟᱱᱮ ᱩᱱᱠᱩ ᱫᱚ ᱵᱟᱹᱱᱩᱜ ᱠᱚ ᱨᱮᱦᱚᱸ ᱩᱱᱠᱩᱣᱟᱜ ᱡᱤᱵᱚᱱ ᱡᱟᱛᱨᱟ ᱟᱠᱚ ᱞᱮᱠᱟᱛᱮ ᱪᱮᱫ ᱠᱚ ᱡᱚᱢᱟ, ᱪᱮᱫ ᱵᱟᱠᱚ ᱡᱚᱢᱟ᱾ ᱡᱩᱫᱤ ᱥᱚᱢᱟᱡᱽ ᱵᱮᱵᱚᱥᱛᱷᱟ ᱨᱮ ᱢᱟᱱᱣᱟ ᱠᱚ ᱦᱤᱡᱩᱜᱼᱟ ᱮᱵᱚᱝ ᱩᱱᱠᱩᱣᱟᱜ ᱥᱚᱝᱥᱠᱨᱤᱛᱤ ᱡᱩᱫᱤ ᱛᱟᱦᱮᱱᱟ, ᱡᱚᱱᱚᱢ ᱨᱮ, ᱜᱩᱡᱩᱜ ᱨᱮ, ᱢᱨᱤᱛᱛᱩ ᱨᱮ, ᱡᱟ ᱡᱟᱵᱚᱛᱤᱭᱚ ᱪᱷᱟᱹᱴᱭᱟᱹᱨ, ᱱᱚᱣᱟ ᱠᱚ ᱡᱟᱦᱟᱸ ᱛᱤᱱᱟᱹᱜ ᱢᱮᱱᱟᱜᱼᱟ ᱱᱚᱰᱮ, ᱠᱤᱱᱛᱩ ᱡᱩᱫᱤ ᱩᱱᱠᱩ ᱥᱚᱢᱟᱡᱽ ᱵᱮᱵᱚᱥᱛᱷᱟ ᱨᱮᱱ ᱦᱚᱲᱟᱜ ᱯᱩᱨᱤᱯᱩᱨᱱᱚ ᱢᱤᱫᱴᱟᱝ ᱥᱚᱝᱥᱠᱨᱤᱛᱤ ᱢᱮᱱᱟᱜᱼᱟ, ᱟᱹᱨᱤᱪᱟᱹᱞᱤ ᱢᱮᱱᱟᱜᱼᱟ, ᱩᱱᱠᱩ ᱜᱮ ᱠᱤᱱᱛᱩ ᱵᱮᱥᱤ ᱫᱷᱚᱨᱚᱢ ᱫᱚᱠᱚ ᱯᱤᱪᱷᱟᱹ ᱟᱠᱟᱫᱟ᱾ ᱢᱟᱱᱮ ᱪᱮᱫ ᱱᱤᱭᱮᱛᱮ ᱦᱚᱲ ᱵᱚᱱ ᱱᱤᱭᱚᱱᱛᱨᱚᱱ ᱠᱚᱣᱟ? ᱦᱳᱭ, ᱦᱳᱭ, ᱦᱳᱭ᱾ ᱠᱚᱨᱢᱚ ᱜᱮ, ᱫᱷᱚᱨᱢᱚ ᱜᱮ ᱠᱚᱨᱢᱚ, ᱠᱚᱨᱢᱚ ᱜᱮ ᱫᱷᱚᱨᱢᱚ, ᱫᱷᱚᱨᱢᱚ ᱜᱮ ᱠᱚᱨᱢᱚᱭ ᱱᱤᱭᱚᱱᱛᱨᱚᱱᱟ᱾ ᱛᱟᱨ ᱢᱟᱱᱮ ᱚᱠᱟᱴᱟᱜ ᱠᱟᱹᱢᱤ ᱞᱮᱠᱷᱟᱱ ᱥᱚᱢᱟᱡᱽ ᱨᱮ ᱵᱟᱝ ᱠᱷᱟᱨᱟᱯᱟ, ᱚᱠᱟᱴᱟᱜ ᱠᱟᱹᱢᱤ ᱞᱮᱠᱷᱟᱱ ᱥᱚᱢᱟᱡᱽ ᱫᱚ ᱵᱟᱹᱲᱤᱡ, ᱵᱤᱪᱟᱹᱨ ᱵᱮᱵᱚᱥᱛᱷᱟ ᱠᱚ ᱱᱚᱣᱟ ᱠᱷᱚᱱ ᱜᱮ ᱛᱮᱭᱟᱨᱚᱜ ᱠᱟᱱᱟ, ᱫᱷᱚᱨᱢᱚ ᱠᱷᱚᱱ᱾ ᱫᱷᱚᱨᱢᱚ ᱡᱩᱫᱤ ᱛᱟᱞᱚᱢ ᱯᱟᱨᱚᱢᱟᱭ, ᱛᱟᱦᱞᱮ ᱠᱤᱱᱛᱩ ᱩᱱᱤ ᱦᱚᱲ ᱫᱚᱵᱚᱱ ᱢᱮᱛᱟᱭᱟ ᱡᱮ ᱟᱢ ᱫᱚ ᱫᱷᱚᱨᱚᱢᱮᱢ ᱛᱟᱞᱚᱢ ᱯᱟᱨᱚᱢ ᱟᱠᱟᱫ ᱛᱟᱵᱚᱱᱟ᱾ ᱛᱚ ᱱᱚᱣᱟ ᱡᱟᱭᱜᱟ ᱨᱮ ᱫᱷᱚᱨᱢᱚ ᱤᱫᱤ ᱠᱟᱛᱮ ᱫᱚ ᱟᱹᱰᱤ ᱢᱟᱨᱟᱝ ᱵᱮᱠᱠᱷᱟ ᱠᱚ ᱢᱮᱱᱟᱜᱼᱟ, ᱟᱹᱰᱤ ᱜᱚᱴᱟᱝ ᱵᱤᱥᱚᱭ ᱠᱚ ᱢᱮᱱᱟᱜᱼᱟ ᱱᱟᱝ, ᱱᱟᱱᱟ ᱨᱚᱠᱚᱢ ᱜᱮ᱾ ᱡᱷᱚᱛᱚ ᱨᱮᱜᱮ ᱠᱤᱱᱛᱩ ᱫᱷᱚᱨᱢᱚ ᱤᱫᱤ ᱠᱟᱛᱮ ᱜᱮ ᱠᱤᱱᱛᱩ ᱡᱟᱦᱟᱸᱭ ᱯᱚᱨᱤᱯᱩᱥᱴᱚ ᱤᱭᱟᱹ ᱠᱟᱱᱟᱭ, ᱟᱹᱨᱤᱪᱟᱹᱞᱤ ᱞᱮᱠᱟᱛᱮ ᱛᱚᱞ ᱠᱟᱛᱮ ᱢᱮᱱᱟᱭ ᱱᱟᱝ, ᱩᱱᱠᱩ ᱜᱮ ᱠᱤᱱᱛᱩ ᱵᱤᱥᱮᱥ ᱵᱷᱟᱵᱛᱮ ᱫᱷᱚᱨᱢᱚ ᱫᱚᱠᱚ, ᱩᱱᱠᱩᱣᱟᱜ ᱫᱷᱚᱨᱢᱚ ᱠᱤᱱ ᱩᱱᱠᱩ ᱜᱮᱠᱚ ᱚᱱᱩᱥᱚᱨᱚᱱ ᱟᱠᱟᱫᱟ᱾ ᱟᱨ ᱩᱱᱠᱩ ᱫᱷᱚᱨᱢᱚ ᱪᱮᱛᱟᱱ ᱛᱮᱜᱮ ᱠᱚ ᱛᱟᱲᱟᱢ ᱠᱮᱫᱟ᱾ ᱪᱮᱫ ᱨᱮ? ᱦᱟᱥᱟ ᱡᱟᱭᱜᱟ ᱠᱷᱚᱱ ᱮᱦᱚᱵ ᱠᱟᱛᱮ, ᱡᱚᱢ ᱧᱩ ᱠᱷᱚᱱ ᱮᱦᱚᱵ ᱠᱟᱛᱮ, ᱦᱚᱨᱚᱜ ᱵᱟᱸᱫᱮ ᱠᱷᱚᱱ ᱮᱦᱚᱵ ᱠᱟᱛᱮ, ᱮᱵᱚᱝ ᱡᱟ ᱡᱟᱵᱚᱛᱤ ᱧᱮᱞ ᱠᱟᱨᱟᱢ ᱠᱷᱚᱱ ᱮᱦᱚᱵ ᱠᱟᱛᱮ, ᱟᱨᱚ ᱟᱢᱫᱟ ᱠᱚ ᱡᱮ ᱵᱟᱝ ᱜᱟᱞᱢᱟᱨᱟᱜ ᱠᱟᱱᱟ ᱟᱵᱚᱱᱟᱜ ᱱᱚᱣᱟ ᱥᱚᱢᱢᱮᱞᱚᱱ ᱠᱚᱨᱮ, ᱚᱱᱟ ᱡᱟᱭᱜᱟ ᱫᱚ ᱠᱤᱱᱛᱩ ᱢᱤᱫ ᱨᱚᱠᱚᱢᱟᱜ ᱠᱟᱛᱷᱟ ᱩᱱᱠᱩ ᱠᱚ ᱜᱟᱞᱢᱟᱨᱟᱣ ᱫᱟ, ᱠᱷᱟᱹᱞᱤ ᱚᱠᱟ ᱠᱷᱚᱱ ᱫᱷᱚᱨᱚᱢ ᱧᱟᱢ ᱟᱠᱟᱱᱟ ᱪᱮᱫ, ᱤᱱᱟᱹ ᱜᱮᱠᱚ ᱜᱟᱞᱢᱟᱨᱟᱣ ᱫᱟ᱾ ᱧᱮᱞ ᱮᱫᱟ ᱵᱷᱤᱰᱤᱭᱳ ᱠᱚᱨᱮ᱾ ᱧᱮᱞ ᱠᱟᱹᱫᱟᱹᱧ, ᱵᱟᱝ ᱫᱚ ᱵᱟᱝ᱾ ᱯᱨᱚᱛᱛᱮᱠᱴᱤ ᱥᱟᱞᱟᱜ ᱡᱚᱲᱤᱛᱚ ᱢᱮᱱᱟᱜᱼᱟ᱾ ᱪᱚᱭᱮᱥ ᱵᱟᱝ ᱪᱚᱭᱮᱥ, ᱱᱚᱣᱟ ᱠᱚ ᱡᱤᱱᱤᱥ ᱠᱤᱱᱛᱩ ᱢᱮᱱᱟᱜ ᱱᱟᱝ ᱟᱵᱚᱱ ᱥᱟᱱᱛᱟᱲ ᱥᱚᱢᱟᱡᱽ ᱨᱮ᱾ ᱩᱱᱤ ᱫᱚ ᱚᱠᱚᱭ ᱥᱟᱹᱨᱤ ᱫᱷᱚᱨᱚᱢᱮ ᱱᱤᱭᱚᱱᱛᱨᱚᱱ ᱮᱫᱟ? ᱢᱩᱴᱷᱟᱹᱱ ᱨᱮ ᱵᱚᱸᱜᱟᱜ ᱟᱭ ᱥᱮ ᱥᱮ ᱢᱩᱴᱷᱟᱹᱱ ᱛᱮᱭᱟᱨ ᱠᱟᱛᱮ ᱵᱚᱸᱜᱟᱜ ᱟᱭ, ᱥᱮ ᱯᱨᱟᱠᱨᱤᱛᱤᱠ ᱨᱮᱱᱟᱜ ᱯᱩᱡᱟᱹ ᱨᱮ ᱞᱮᱠᱟᱛᱮ ᱫᱷᱤᱨᱤ, ᱦᱳᱭ, ᱥᱮ ᱱᱚᱝᱠᱟᱱᱟᱜ ᱫᱟᱨᱮ, ᱥᱮ ᱡᱟᱦᱟᱱᱟᱜ ᱨᱮᱜᱮ ᱩᱱᱤ ᱵᱚᱸᱜᱟᱜ ᱟᱭ᱾ ᱱᱚᱣᱟ ᱵᱚᱸᱜᱟ ᱫᱚ ᱦᱩᱭᱩᱜ ᱠᱟᱱᱟ ᱟᱡ ᱪᱮᱫ ᱛᱮ ᱵᱚᱸᱜᱟᱜ ᱠᱟᱱᱟᱭ? ᱵᱚᱸᱜᱟ ᱟᱭ ᱢᱤᱫᱴᱟᱝ ᱡᱤᱱᱤᱥ ᱪᱮᱫ, ᱡᱷᱚᱛᱚ ᱠᱷᱚᱱ ᱢᱚᱦᱟ ᱥᱚᱠᱛᱤ ᱫᱚ ᱦᱩᱭᱩᱜ ᱠᱟᱱᱟ ᱱᱚᱣᱟ ᱥᱤᱸᱫᱩᱨ᱾ ᱛᱟᱦᱞᱮ ᱱᱚᱣᱟ ᱥᱤᱸᱫᱩᱨ ᱜᱮ ᱠᱤᱱᱛᱩ ᱟᱭᱟᱜ ᱪᱚᱭᱮᱥ ᱟᱠᱟᱫᱟᱭ ᱫᱷᱚᱨᱢᱚ ᱞᱮᱠᱟᱛᱮ᱾ ᱛᱟᱦᱞᱮ ᱱᱩᱭ ᱡᱩᱫᱤ ᱤᱧᱤᱧ ᱴᱤᱰᱟᱹᱜ ᱮᱭᱟ ᱱᱚᱣᱟ ᱫᱷᱟᱹᱨᱛᱤ ᱯᱩᱨᱤ ᱨᱮ, ᱫᱷᱟᱹᱨᱛᱤ ᱥᱟᱱᱛᱚᱜᱼᱟ᱾ ᱡᱟᱦᱟᱸ ᱛᱤᱱᱟᱹᱜ ᱱᱚᱣᱟ ᱡᱟᱭᱜᱟ ᱠᱚᱨᱮ ᱟᱨᱚ ᱦᱚᱲ, ᱫᱷᱟᱹᱨᱛᱤ ᱫᱚ, ᱫᱷᱟᱹᱨᱛᱤ ᱡᱩᱫᱤ ᱚᱥᱟᱱᱛᱚᱭ ᱛᱟᱦᱮᱱᱟ, ᱱᱚᱣᱟ ᱡᱤᱱᱤᱥ ᱫᱚ ᱢᱤᱫᱴᱟᱝ ᱡᱟᱭᱜᱟ ᱨᱮ ᱵᱟᱝ ᱛᱟᱦᱮᱱᱟ᱾ ᱱᱚᱣᱟ ᱫᱚ ᱢᱟᱹᱱᱢᱤᱭᱟᱜ ᱚᱱᱛᱚᱨ ᱵᱷᱤᱛᱤᱨ ᱨᱮ ᱵᱚᱞᱚᱱᱟ, ᱱᱚᱣᱟ ᱟᱹᱲᱤᱥᱚᱛᱟ᱾ ᱛᱚ ᱱᱚᱣᱟ ᱟᱹᱲᱤᱥᱚᱛᱟ ᱡᱩᱫᱤ ᱢᱟᱹᱱᱢᱤᱭᱟᱜ ᱚᱱᱛᱚᱨ ᱵᱷᱤᱛᱤᱨ ᱨᱮ ᱵᱚᱞᱚ ᱜᱚᱫᱚᱜᱼᱟ, ᱛᱟᱦᱞᱮ ᱠᱤᱱᱛᱩ ᱱᱚᱣᱟ ᱡᱮ ᱠᱳᱱᱳ ᱡᱤᱱᱤᱥ ᱜᱮ ᱠᱤᱱᱛᱩ ᱯᱨᱚᱞᱚᱭ ᱦᱤᱡᱩᱜᱼᱟ᱾ ᱛᱟᱦᱞᱮ ᱱᱚᱣᱟ ᱯᱨᱚᱞᱚᱭ ᱡᱤᱱᱤᱥᱴᱟ ᱫᱚ ᱠᱤᱱᱛᱩ ᱥᱚᱵ ᱥᱚᱢᱚᱭ ᱱᱤᱭᱚᱱᱛᱨᱚᱱᱮ ᱠᱟᱱᱟ, ᱡᱮ ᱱᱚᱣᱟ ᱡᱤᱱᱤᱥ ᱫᱚ ᱟᱞᱚᱢ, ᱱᱚᱣᱟ ᱛᱟᱠᱚ ᱵᱤᱥᱥᱟᱹᱥ᱾ ᱥᱟᱱᱛᱟᱲ ᱥᱚᱢᱟᱡᱟᱜ ᱟᱹᱰᱤ ᱢᱟᱨᱟᱝ ᱵᱤᱥᱥᱟᱹᱥ ᱨᱮᱱᱟᱜ ᱟᱹᱰᱤ ᱜᱩᱨᱩᱛᱛᱚᱯᱩᱨᱱᱚ ᱠᱚᱭᱮᱠ ᱜᱩᱞᱳ ᱡᱤᱱᱤᱥ ᱟᱵᱚ ᱵᱚᱱ ᱟᱫ ᱟᱠᱟᱫᱟ, ᱦᱟᱯᱲᱟᱢ ᱠᱚ ᱡᱟᱦᱟᱸ ᱠᱚ ᱚᱱᱩᱥᱚᱨᱚᱱ ᱛᱟᱦᱮᱸᱫ᱾ ᱡᱟᱨ ᱡᱚᱱᱱᱮ ᱫᱷᱚᱨᱢᱚ ᱨᱮᱱᱟᱜ ᱟᱹᱰᱤ ᱠᱚᱡ ᱞᱟᱹᱢ ᱠᱟᱹᱢᱵᱟᱹᱨᱤ ᱦᱩᱭ ᱠᱟᱱᱟ ᱵᱚᱱ᱾ ᱡᱟᱨ ᱡᱚᱱᱱᱮ ᱛᱮᱦᱮᱧ ᱟᱯᱮ ᱫᱷᱚᱨᱢᱚ ᱵᱟᱯᱮ ᱯᱟᱸᱡᱟ ᱧᱟᱢ ᱫᱟᱲᱮᱭᱟᱜ ᱠᱟᱱᱟ, ᱥᱟᱹᱨᱤ ᱫᱷᱚᱨᱚᱢ ᱨᱮᱱᱟᱜ᱾ ᱥᱟᱹᱨᱤ ᱫᱚ ᱠᱤᱱᱛᱩ ᱥᱟᱹᱨᱤ ᱜᱮ, ᱚᱠᱟᱭ ᱧᱮᱞ ᱟᱠᱟᱫᱟ ᱚᱱᱟ ᱜᱮ ᱥᱟᱹᱨᱤ ᱜᱮ᱾ ᱠᱤᱱᱛᱩ ᱚᱱᱟ ᱵᱤᱠᱨᱤᱛᱤ ᱜᱷᱚᱴᱟᱜ ᱠᱟᱱᱟ ᱟᱹᱰᱤ ᱥᱚᱢᱚᱭ ᱡᱮ ᱵᱟᱹᱧ ᱧᱮᱞ ᱟᱠᱟᱫᱟ᱾ ᱡᱟᱦᱟᱸᱭ ᱜᱮᱢ ᱠᱷᱟᱹᱯᱟᱹᱨᱤᱜ ᱠᱟᱱᱟ, ᱠᱤᱱᱛᱩ ᱥᱟᱹᱨᱤ ᱥᱟᱹᱨᱤ ᱜᱮ ᱪᱮᱴᱟᱜ ᱟᱠᱟᱫᱮᱭᱟ ᱱᱟᱝ, ᱠᱤᱱᱛᱩ ᱚᱱᱟ ᱫᱚ ᱮᱱᱟᱝ ᱫᱚ ᱥᱟᱹᱨᱤ ᱜᱮ ᱞᱟᱹᱭᱚᱜ ᱠᱟᱱ ᱛᱟᱦᱮᱸᱫ, ᱦᱮᱸ, ᱧᱮᱞ ᱟᱠᱟᱫᱮᱭᱟ᱾ ᱦᱳᱭ᱾ ᱧᱮᱞ ᱟᱠᱟᱫᱮᱭᱟᱹᱧ, ᱪᱮᱴᱟᱜ ᱟᱠᱟᱫᱮᱭᱟᱭ᱾ ᱩᱱᱤ ᱠᱤᱱᱛᱩ ᱡᱟᱦᱟᱸᱭ ᱠᱚ ᱠᱩᱞᱤ ᱞᱮᱠᱷᱟᱱ, ᱡᱟᱦᱟᱸ ᱨᱮᱜᱮ ᱠᱤᱱᱛᱩ ᱵᱤᱪᱟᱹᱨ ᱨᱮ ᱡᱩᱫᱤ ᱦᱤᱡᱩᱜᱼᱟ, ᱞᱟᱹᱭᱟᱭ, "ᱤᱧ ᱧᱮᱞ ᱟᱠᱟᱫᱮᱭᱟᱹᱧ, ᱪᱮᱴᱟᱜ ᱟᱠᱟᱫᱮᱭᱟᱭ᱾" ᱚᱸᱰᱮ ᱫᱚ ᱠᱤᱱᱛᱩ ᱵᱟᱝ ᱛᱟᱦᱮᱱᱟ᱾ ᱠᱤᱱᱛᱩ ᱚᱱᱟ ᱡᱤᱱᱤᱥ ᱜᱮ ᱯᱚᱨᱚᱵᱚᱨᱛᱤ ᱠᱟᱞ ᱨᱮ ᱟᱹᱰᱤ ᱦᱚᱲᱟᱜ, ᱟᱹᱰᱤ ᱵᱟᱦᱨᱮ ᱠᱷᱚᱱ ᱚᱨᱥᱚᱝ ᱵᱚᱞᱚᱭᱮᱱᱟ᱾ ᱱᱚᱰᱮ ᱫᱚ ᱵᱟᱨᱭᱟ ᱡᱤᱱᱤᱥ ᱦᱤᱡᱩᱜ ᱠᱟᱱᱟ᱾ ᱚᱨᱥᱚᱝ ᱵᱚᱞᱚ ᱞᱮᱱᱠᱷᱟᱱ ᱩᱱᱤ ᱫᱚ ᱮᱲᱮ ᱠᱟᱛᱮ ᱞᱮ ᱵᱟᱹᱧ ᱧᱮᱞ ᱠᱟᱫᱮᱭᱟ, ᱧᱮᱞ ᱠᱟᱛᱮ ᱦᱚᱸ ᱠᱤᱱᱛᱩ ᱵᱟᱭ ᱧᱮᱞ ᱠᱟᱫᱮᱭᱟ᱾ ᱱᱚᱣᱟ ᱡᱤᱱᱤᱥ ᱫᱚ ᱠᱤᱱᱛᱩ ᱮᱱᱟᱝ ᱫᱚ ᱛᱟᱦᱮᱸ ᱠᱟᱱᱟ, ᱵᱟᱝ ᱮᱲᱮ ᱠᱟᱛᱷᱟᱧ ᱞᱟᱹᱭ ᱞᱮᱠᱷᱟᱱ ᱯᱟᱯ ᱦᱩᱭᱩᱜᱼᱟ᱾ ᱯᱟᱯ ᱦᱩᱭᱩᱜᱼᱟ᱾ ᱱᱚᱣᱟ ᱡᱟᱭᱜᱟ ᱨᱮ ᱵᱤᱥᱥᱟᱹᱥ ᱛᱟᱦᱮᱸ ᱠᱟᱱᱟ᱾ ᱱᱚᱣᱟ ᱯᱟᱯ ᱢᱮᱱᱛᱮ ᱡᱤᱱᱤᱥ ᱡᱟᱦᱟᱸ, ᱚᱱᱟ ᱦᱚᱸ ᱠᱟᱹᱢᱤ ᱞᱮᱫᱟ, ᱩᱱᱠᱩ ᱠᱚ ᱵᱮᱱᱟᱣ ᱞᱮᱫᱟ ᱦᱟᱯᱲᱟᱢ ᱠᱚ, ᱯᱟᱯ ᱦᱩᱭᱩᱜᱼᱟ᱾ ᱛᱚ ᱱᱚᱜᱼᱚ ᱱᱚᱣᱟ ᱫᱷᱚᱨᱢᱚ ᱫᱚ ᱠᱤᱱᱛᱩ ᱡᱷᱚᱛᱚ ᱡᱟᱭᱜᱟ ᱨᱮ ᱠᱤᱱᱛᱩ ᱟᱹᱫᱤᱵᱟᱹᱥᱤ ᱥᱟᱱᱛᱟᱲ ᱠᱚᱫᱚ ᱠᱚ ᱚᱱᱩᱥᱚᱨᱚᱱ ᱞᱮᱫᱟ᱾ ᱫᱷᱚᱨᱢᱚ ᱵᱟᱝᱠᱷᱟᱱ ᱫᱚ ᱠᱤᱱᱛᱩ ᱵᱟᱢ ᱵᱟᱧᱪᱟᱣ ᱛᱟᱦᱮᱱᱟ᱾ ᱠᱤᱱᱛᱩ ᱵᱟᱝᱠᱷᱟᱱ ᱥᱚᱢᱟᱡᱽ ᱵᱮᱵᱚᱥᱛᱷᱟ ᱯᱩᱨᱟᱹᱴᱟ ᱨᱟᱹᱯᱩᱫᱚᱜᱼᱟ᱾ ᱛᱚ ᱚᱠᱚᱭ ᱪᱟᱜ ᱵᱟᱝᱢᱟ ᱱᱩᱭ ᱫᱚ ᱢᱮᱱᱟᱜ ᱛᱟᱭᱟ ᱦᱟᱱᱮ ᱥᱚᱝᱥᱠᱨᱤᱛᱤ᱾ ᱯᱨᱚᱛᱮᱠᱴᱤ ᱠᱷᱚᱸᱫᱮ ᱠᱷᱚᱸᱫᱮ ᱚᱱᱟ ᱥᱚᱝᱥᱠᱨᱤᱛᱤ ᱜᱮ ᱠᱤᱱᱛᱩ ᱵᱟᱧᱪᱟᱣ ᱫᱚᱦᱚᱭᱟ᱾ ᱦᱮᱸ, ᱛᱮᱦᱮᱧ ᱚᱠᱟ ᱥᱮᱫ ᱵᱚᱱ ᱠᱚᱭᱚᱜ ᱞᱮᱠᱷᱟᱱ ᱟᱵᱚᱱ ᱵᱚᱱ ᱧᱮᱞ ᱧᱟᱢᱟ ᱯᱚᱨᱤᱥᱠᱟᱨ ᱮᱵᱚᱝ ᱨᱤᱞᱟᱹᱢᱟᱞᱟ, ᱟᱨ ᱚᱠᱟ ᱥᱮᱫ ᱵᱚᱱ ᱠᱚᱭᱚᱜ ᱞᱮᱠᱷᱟᱱ ᱚᱱᱫᱷᱚᱠᱟᱨ ᱧᱮᱞ ᱧᱟᱢᱚᱜᱼᱟ, ᱚᱠᱟ ᱥᱮᱫ ᱫᱚᱵᱚᱱ ᱠᱚᱭᱚᱜ ᱞᱮᱠᱷᱟᱱ ᱯᱟᱹᱭᱥᱟᱹ ᱧᱮᱞ ᱧᱟᱢᱚᱜᱼᱟ, ᱚᱠᱟ ᱫᱤᱠ, ᱱᱚᱣᱟ ᱫᱤᱠ ᱱᱤᱨᱫᱮᱥ ᱛᱟᱦᱮᱸ ᱠᱟᱱᱟ᱾ ᱠᱤᱱᱛᱩ ᱩᱱᱠᱩ ᱚᱸᱰᱮ ᱠᱷᱚᱱ ᱠᱤᱪᱷᱩ ᱨᱮᱦᱚᱸ ᱯᱨᱟᱠᱨᱤᱛᱤᱠ ᱡᱚᱜᱚᱛ ᱠᱷᱚᱱ ᱟᱠᱚ ᱤᱱᱫᱷᱚᱱ ᱠᱚ ᱧᱟᱢ ᱟᱠᱟᱫᱟ᱾ ᱱᱚᱜᱼᱚ ᱱᱟ ᱠᱚ ᱠᱤᱱᱛᱩ ᱫᱤᱠ ᱱᱤᱨᱫᱮᱥ ᱛᱟᱦᱮᱸ ᱠᱟᱱᱟ᱾ ᱱᱚᱣᱟ ᱫᱚ ᱟᱠᱚᱣᱟᱜ ᱵᱤᱥᱥᱟᱹᱥ ᱪᱮᱛᱟᱱ ᱫᱤᱨᱜᱷᱚ ᱚᱱᱩᱫᱷᱟᱵᱚᱱ ᱠᱟᱛᱮ, ᱫᱤᱨᱜᱷᱚ ᱫᱤᱱ ᱨᱮᱱᱟᱜ ᱱᱚᱣᱟ ᱢᱟᱱᱮ ᱯᱨᱟᱠᱨᱤᱛᱤᱠ ᱨᱮᱱᱟᱜ ᱡᱟᱪᱟᱭ ᱠᱟᱛᱮ ᱠᱤᱱᱛᱩ ᱚᱱᱟ ᱡᱤᱱᱤᱥ ᱫᱚᱠᱚ, ᱮᱢᱱᱤ ᱛᱮᱫᱚ ᱵᱟᱝ ᱦᱩᱭ ᱠᱟᱱᱟ᱾ ᱫᱤᱠᱩ ᱞᱮᱠᱟ ᱥᱮ ᱮᱴᱟᱜ ᱦᱚᱲ ᱞᱮᱠᱟ ᱫᱚ ᱚᱱᱠᱟ ᱫᱚ ᱵᱟᱝ, ᱡᱮ ᱚᱱᱟ ᱦᱟᱱᱟ ᱫᱚ ᱟᱫᱚ ᱚᱱᱩᱥᱚᱱᱫᱷᱟᱱ ᱢᱤᱫᱴᱟᱝ ᱡᱤᱱᱤᱥ ᱚᱞ ᱵᱮᱞ ᱛᱮ ᱩᱱᱠᱩ ᱠᱚ ᱧᱮᱞ ᱡᱚᱝ ᱠᱟᱱᱟ, ᱚᱱᱟᱛᱮ ᱥᱚᱢᱟᱡᱽ ᱵᱮᱵᱚᱥᱛᱷᱟ ᱠᱚ ᱟᱹᱨᱩ ᱯᱷᱮᱨᱟᱣ ᱮᱫᱟ᱾ ᱢᱮᱱ ᱟᱵᱚ ᱯᱨᱟᱠᱨᱤᱛᱤᱠ ᱡᱤᱵᱚᱱ ᱨᱮ ᱯᱨᱟᱠᱨᱤᱛᱤᱠ ᱯᱨᱚᱠᱨᱤᱛᱤ ᱯᱩᱡᱟᱨᱤ ᱫᱚ ᱚᱱᱟ ᱫᱚ ᱵᱟᱝ, ᱯᱨᱟᱠᱨᱤᱛᱤᱠ ᱥᱟᱞᱟᱜ ᱡᱷᱚᱛᱚ ᱡᱤᱱᱤᱥ ᱧᱮᱞ ᱠᱟᱛᱮ ᱠᱤᱱᱛᱩ ᱩᱱᱤ ᱫᱚ ᱯᱨᱟᱠᱨᱤᱛᱤᱠ ᱢᱮᱞ ᱵᱚᱱᱫᱷᱚᱱ ᱟᱹᱜᱩ ᱞᱟᱹᱜᱤᱫ ᱛᱮ ᱱᱚᱣᱟ ᱥᱚᱢᱟᱡᱽ ᱵᱮᱵᱚᱥᱛᱷᱟ ᱡᱤᱵᱚᱱ ᱨᱮ, ᱛᱚ ᱱᱚᱣᱟ ᱡᱤᱵᱚᱱ ᱨᱮ ᱚᱱᱟ ᱥᱟᱞᱟᱜ ᱠᱚ ᱜᱟᱛᱮ ᱢᱮᱥᱟ ᱟᱠᱟᱫ ᱛᱮ ᱠᱤᱱᱛᱩ